ᱥᱟᱱᱟᱢ ᱠᱷᱚᱱ ᱢᱟᱲᱟᱝ ᱨᱮ ᱥᱚᱨᱦᱟᱭ ᱯᱚᱨᱚᱵᱽ ᱨᱮᱱ ᱥᱚᱨᱦᱟᱭ ᱵᱚᱸᱜᱟ ᱧᱩᱛᱩᱢ ᱛᱮ ᱡᱚᱦᱟᱨ ᱤᱧ ᱮᱢᱟ ᱯᱮ ᱠᱟᱱᱟ᱾ ᱛᱮᱦᱮᱧ ᱱᱚᱣᱟ ᱥᱮᱫᱟᱭ ᱥᱟᱱᱛᱟᱲ ᱠᱚᱣᱟᱜ ᱟᱹᱨᱤᱪᱟᱹᱞᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨ ᱤᱧ ᱮᱢᱟᱵᱚᱱ ᱠᱟᱱᱟ᱾ ᱟᱨ ᱜᱟᱞᱢᱟᱨᱟᱣ ᱫᱚ ᱱᱚᱣᱟ ᱜᱤᱧ ᱫᱤᱥᱟᱹ ᱟᱠᱟᱫ ᱛᱟᱵᱚᱱᱟ ᱡᱮ ᱵᱚᱞᱮ ᱛᱟᱭᱚᱢ ᱫᱟᱨᱟᱢ ᱯᱤᱲᱦᱤ ᱠᱚ ᱥᱚᱨᱦᱟᱭ ᱵᱟᱠᱷᱨᱟ ᱛᱮ ᱟᱵᱚ ᱪᱮᱫ ᱵᱚᱱ ᱞᱟᱹᱭ ᱟᱠᱚᱣᱟ ᱢᱮᱱᱛᱮ᱾ ᱪᱮᱫᱟᱜ ᱥᱮ ᱯᱤᱲᱦᱤ ᱠᱚ ᱛᱚ ᱱᱚᱣᱟ ᱨᱮᱭᱟᱜ ᱠᱟᱹᱦᱱᱤ ᱠᱟᱛᱷᱟ ᱠᱚ ᱠᱷᱚᱡᱚᱜᱼᱟ᱾ ᱵᱟᱹᱭ ᱵᱟᱹᱭ ᱛᱮ ᱛᱮᱦᱮᱧ ᱟᱵᱚ ᱥᱮᱨᱮᱧ ᱦᱚᱸᱵᱚᱱ ᱦᱤᱲᱤᱧ ᱤᱫᱤᱭᱮᱫ ᱠᱟᱱᱟ, ᱵᱟᱠᱷᱮᱲ ᱠᱚᱦᱚᱸ ᱵᱚᱱ ᱦᱤᱲᱤᱧ ᱤᱫᱤᱭᱮᱫ ᱠᱟᱱᱟ, ᱟᱨ ᱜᱚᱜᱚ ᱛᱟᱠᱚ ᱠᱚᱦᱚᱸ, ᱩᱱᱠᱩ ᱠᱚᱦᱚᱸ ᱜᱟᱹᱭ ᱪᱩᱢᱟᱹᱲᱟ ᱥᱮᱨᱮᱧ ᱠᱚᱦᱚᱸ ᱠᱚ ᱦᱤᱲᱤᱧ ᱤᱫᱤᱭᱮᱫ ᱠᱟᱱᱟ᱾ ᱛᱚᱵᱮ ᱢᱟᱲᱟᱝ ᱨᱮ ᱱᱚᱣᱟ ᱡᱟᱦᱟᱸ ᱠᱟᱛᱷᱟᱧ ᱞᱟᱹᱭᱮᱫ ᱠᱟᱱᱟ, ᱱᱚᱣᱟ ᱫᱚ ᱦᱩᱭᱩᱜ ᱠᱟᱱᱟ, ᱟᱵᱚ ᱥᱚᱨᱦᱟᱭ ᱫᱚ ᱠᱟᱛᱷᱟ ᱫᱚ ᱪᱮᱫ ᱠᱟᱱᱟ, ᱥᱮ ᱥᱚᱨᱦᱟᱭ ᱠᱟᱛᱷᱟ ᱫᱚ ᱪᱮᱫ ᱠᱟᱱᱟ? ᱛᱚ ᱥᱚᱨᱦᱟᱭ ᱠᱟᱛᱷᱟ ᱫᱚ ᱱᱚᱣᱟ ᱠᱟᱱᱟ ᱡᱮ ᱵᱚᱞᱮ ᱥᱚᱨᱚᱥ ᱠᱷᱚᱡ ᱜᱮ ᱦᱩᱭ ᱟᱠᱟᱱᱟ ᱥᱚᱨᱦᱟᱭ᱾ ᱟᱨ ᱥᱚᱨᱦᱟᱭ ᱨᱮᱱ ᱵᱚᱸᱜᱟ ᱫᱚᱭ ᱦᱩᱭᱩᱜ ᱠᱟᱱᱟ ᱥᱚᱨᱚᱥ ᱵᱚᱸᱜᱟ, ᱫᱟᱹᱭᱱᱟ ᱫᱟᱹᱭ, ᱢᱟᱨᱟᱝ ᱫᱟᱹᱭ᱾ ᱵᱟᱦᱟ ᱥᱮᱨᱮᱧ ᱨᱮᱫᱚ ᱩᱱᱤ ᱠᱚ ᱢᱮᱛᱟᱭ ᱠᱟᱱᱟ ᱠᱩᱭᱞᱟᱹᱭ ᱱᱮᱡᱤᱧ ᱠᱩᱭᱞᱟᱹᱭ᱾ ᱛᱚ ᱩᱱᱤ ᱥᱚᱨᱦᱟᱭ ᱵᱚᱸᱜᱟ ᱫᱚ ᱧᱮᱞᱚᱜ ᱛᱮᱦᱚᱸᱭ ᱥᱚᱨᱚᱥ ᱜᱮᱭᱟ, ᱫᱟᱭᱟ ᱫᱩᱞᱟᱹᱲ ᱞᱟᱹᱜᱤᱫ ᱛᱮᱦᱚᱸᱭ ᱥᱚᱨᱚᱥ ᱜᱮᱭᱟ, ᱤᱫᱨᱤ ᱞᱟᱹᱜᱤᱫ ᱛᱮᱦᱚᱸᱭ ᱥᱚᱨᱚᱥ ᱜᱮᱭᱟ, ᱨᱩᱯ ᱵᱚᱨᱚᱱ ᱛᱮᱦᱚᱸᱭ ᱥᱚᱨᱚᱥ ᱜᱮᱭᱟ, ᱫᱩᱞᱟᱹᱲ ᱟᱥᱤᱨᱵᱟᱫᱽ ᱞᱟᱹᱜᱤᱫ ᱛᱮᱦᱚᱸᱭ ᱥᱚᱨᱚᱥ ᱜᱮᱭᱟ᱾ ᱩᱱᱤ ᱠᱟᱱᱟᱭ ᱥᱚᱨᱦᱟᱭ ᱵᱚᱸᱜᱟ᱾ ᱫᱤᱥᱚᱢ ᱥᱚᱨᱦᱟᱭ ᱫᱚ ᱪᱮᱫ ᱵᱚᱱ ᱢᱮᱛᱟᱜ ᱠᱟᱱᱟ? ᱪᱤᱠᱟᱹᱛᱮᱵᱚᱱ ᱧᱩᱛᱩᱢ ᱠᱮᱫᱟ ᱫᱤᱥᱚᱢ ᱥᱚᱨᱦᱟᱭ? ᱥᱮᱫᱟᱭ ᱟᱵᱚ ᱠᱚᱨᱮᱱ ᱡᱟᱭ ᱫᱟᱫᱟ ᱦᱟᱲᱟᱢ ᱜᱚᱲᱚᱢ ᱛᱟᱠᱚ ᱥᱮ ᱦᱟᱯᱲᱟᱢ ᱠᱚ ᱫᱤᱥᱚᱢ ᱥᱚᱨᱦᱟᱭ ᱜᱮᱠᱚ ᱞᱟᱹᱭ ᱟᱹᱜᱩ ᱟᱠᱟᱫ ᱵᱚᱱᱟ᱾ ᱟᱨ ᱱᱚᱣᱟ ᱫᱤᱥᱚᱢ ᱥᱚᱨᱦᱟᱭ ᱫᱚ ᱦᱩᱭᱩᱜ ᱠᱟᱱᱟ ᱥᱮᱨᱢᱟ ᱨᱮᱭᱟᱜ ᱟᱹᱥᱤᱱ ᱯᱟᱨᱚᱢᱚᱜᱼᱟ ᱠᱟᱨᱛᱤᱠ ᱪᱟᱸᱫᱚ ᱟᱢᱵᱟᱥ ᱛᱤᱛᱷᱤ ᱨᱮ᱾ ᱥᱮᱫᱟᱭ ᱡᱟᱭ ᱫᱟᱫᱟ ᱦᱟᱲᱟᱢ ᱛᱟᱠᱚ ᱫᱚ ᱢᱤᱫ ᱫᱚᱢ ᱛᱮᱠᱚ ᱥᱚᱨᱦᱟᱭᱚᱜ ᱠᱟᱱ ᱛᱟᱦᱮᱸ ᱠᱟᱱᱛᱮ, ᱥᱟᱱᱟᱢ ᱫᱤᱥᱚᱢ ᱨᱮᱱ ᱥᱟᱱᱟᱢ ᱥᱟᱱᱛᱟᱲ ᱥᱮ ᱟᱹᱫᱤᱵᱟᱹᱥᱤ ᱡᱚᱱᱚᱡᱟᱹᱛᱤ ᱠᱚᱦᱚᱸ ᱚᱱᱟ ᱫᱤᱥᱚᱢ ᱥᱚᱨᱦᱟᱭ ᱨᱮᱜᱮ ᱠᱚ ᱥᱚᱨᱦᱟᱭᱚᱜ ᱠᱟᱱ ᱛᱟᱦᱮᱱᱟ᱾ ᱚᱱᱠᱟ ᱞᱮᱠᱟᱛᱮ ᱟᱵᱚᱣᱟᱜ ᱥᱚᱨᱦᱟᱭ ᱯᱚᱨᱚᱵᱽ ᱨᱮᱭᱟᱜ ᱧᱩᱛᱩᱢ ᱫᱚ ᱦᱩᱭᱩᱜ ᱠᱟᱱᱟ ᱫᱤᱥᱚᱢ ᱥᱚᱨᱦᱟᱭ᱾ ᱟᱨᱦᱚᱸ ᱠᱚ ᱢᱮᱱ ᱜᱮᱭᱟ ᱪᱮᱫ? ᱠᱟᱹᱞᱤ ᱥᱚᱨᱦᱟᱭ᱾ ᱛᱮ ᱥᱮᱨᱢᱟ ᱨᱮᱭᱟᱜ ᱠᱟᱨᱛᱤᱠ ᱟᱢᱵᱟᱥ ᱛᱤᱛᱷᱤ ᱨᱮᱜᱮ ᱫᱤᱥᱚᱢ ᱠᱟᱹᱞᱤ ᱯᱩᱡᱟᱹ ᱫᱚ ᱦᱩᱭᱩᱜᱚᱜ ᱠᱟᱱᱟ᱾ ᱚᱱᱠᱟ ᱞᱮᱠᱟ ᱛᱮᱜᱮ ᱠᱚ ᱢᱮᱱᱟ ᱡᱮ ᱠᱟᱹᱞᱤ ᱥᱚᱨᱦᱟᱭ᱾ ᱥᱚᱨᱦᱟᱭ ᱨᱮᱭᱟᱜ ᱢᱟᱦᱟ ᱫᱚ ᱚᱠᱟ ᱠᱚ ᱠᱟᱱ ᱛᱟᱵᱚᱱᱟ? ᱥᱚᱨᱦᱟᱭ ᱨᱮᱭᱟᱜ ᱢᱟᱦᱟ ᱫᱚ ᱢᱩᱞᱚᱛᱚ ᱯᱩᱱ ᱢᱟᱦᱟ ᱠᱟᱱ ᱛᱟᱵᱚᱱᱟ᱾ ᱚᱠᱚᱭ ᱫᱚ ᱢᱚᱬᱮ ᱢᱟᱦᱟ ᱦᱚᱸᱠᱚ ᱢᱮᱱᱟ᱾ ᱛᱚ ᱯᱩᱱ ᱢᱟᱦᱟ ᱫᱚ ᱪᱮᱫ ᱪᱮᱫ ᱠᱚ ᱠᱟᱱᱟ, ᱚᱱᱟ ᱠᱟᱛᱷᱟ ᱜᱮᱧ ᱞᱟᱹᱭ ᱟᱸᱡᱚᱢ ᱟᱵᱚᱱ ᱠᱟᱱᱟ᱾ ᱢᱤᱫᱴᱮᱡ ᱫᱚ ᱦᱩᱭᱩᱜ ᱠᱟᱱᱟ ᱜᱚᱴ ᱴᱟᱺᱰᱤ ᱯᱩᱡᱟᱹ ᱯᱚᱨᱚᱵᱽ, ᱤᱱᱟᱹ ᱠᱟᱛᱮᱫ ᱫᱚ ᱫᱟᱠᱟᱭ ᱢᱟᱦᱟ, ᱤᱱᱟᱹ ᱠᱟᱛᱮᱫ ᱫᱚ ᱠᱷᱩᱱᱴᱟᱹᱣ ᱢᱟᱦᱟ, ᱤᱱᱟᱹ ᱠᱟᱛᱮᱫ ᱫᱚ ᱡᱟᱞᱮ ᱢᱟᱦᱟ᱾ ᱟᱨᱦᱚᱸ ᱢᱤᱫᱴᱮᱱ ᱵᱟᱹᱲᱛᱤ ᱛᱮᱠᱚ ᱞᱟᱹᱭᱟ, ᱚᱱᱟ ᱫᱚ ᱠᱚ ᱞᱟᱹᱭᱟ ᱡᱮ ᱦᱟᱹᱠᱩ ᱠᱟᱴᱠᱚᱢ ᱢᱟᱦᱟ᱾ ᱛᱮ ᱱᱤᱭᱟᱹ ᱯᱩᱱ ᱢᱚᱬᱮ ᱫᱤᱱ ᱟᱵᱚ ᱥᱚᱨᱦᱟᱭ ᱯᱚᱨᱚᱵᱽ ᱵᱚᱱ ᱢᱟᱱᱟᱣᱮᱫ ᱠᱟᱱᱟ᱾ ᱟᱨ ᱱᱚᱝᱠᱟ ᱞᱮᱠᱟ ᱛᱮᱜᱮ ᱵᱚᱱ ᱢᱟᱱᱟᱣ ᱟᱹᱜᱩᱭᱮᱫ ᱠᱟᱱᱟ᱾ ᱥᱚᱨᱦᱟᱭ ᱠᱟᱹᱞᱤ ᱨᱮ ᱥᱮ ᱠᱟᱨᱛᱤᱠ ᱟᱢᱵᱟᱥ ᱛᱤᱛᱷᱤ ᱥᱟᱵ ᱠᱟᱛᱮ ᱢᱚᱬᱮ ᱢᱟᱦᱟ ᱫᱚ ᱪᱤᱠᱟᱹ ᱛᱮᱵᱚᱱ ᱞᱮᱠᱷᱟ ᱡᱚᱠᱷᱟ ᱠᱮᱫᱟ, ᱱᱚᱣᱟ ᱠᱟᱛᱷᱟᱧ ᱛᱷᱚᱲᱟᱧ ᱞᱟᱹᱭ ᱟᱸᱡᱚᱢ ᱟᱵᱚᱱ ᱠᱟᱱᱟ᱾ ᱫᱤᱥᱚᱢ ᱥᱚᱨᱦᱟᱭ ᱡᱟᱦᱟᱸ ᱵᱚᱱ ᱥᱚᱨᱦᱟᱭᱚᱜ ᱠᱟᱱ, ᱱᱚᱣᱟ ᱫᱤᱥᱚᱢ ᱥᱚᱨᱦᱟᱭ ᱨᱮᱫᱚ ᱢᱚᱬᱮ ᱜᱚᱴᱟᱝ ᱛᱤᱛᱷᱤᱭᱮ ᱧᱟᱢ ᱮᱫᱟ᱾ ᱵᱟᱰᱟᱭ ᱜᱮᱭᱟᱵᱚᱱ, ᱯᱩᱸᱡᱤ ᱯᱩᱛᱷᱤ ᱥᱮ ᱯᱚᱧᱡᱤᱠᱟ ᱡᱟᱦᱟᱸ ᱢᱮᱱᱟᱜᱼᱟ, ᱯᱚᱧᱡᱤᱠᱟ ᱨᱮ ᱢᱤᱢᱤᱫ ᱫᱤᱱ ᱨᱮᱭᱟᱜ ᱢᱤᱢᱤᱫ ᱜᱚᱴᱟᱝ, ᱱᱚᱣᱟ ᱯᱩᱱ ᱫᱤᱱ ᱨᱮᱭᱟᱜ ᱜᱮ ᱯᱩᱱ ᱞᱮᱠᱟᱱ ᱥᱟᱨ ᱥᱟᱹᱜᱩᱱ ᱢᱮᱱᱟᱜᱼᱟ ᱟᱨ ᱛᱤᱛᱷᱤ ᱢᱮᱱᱟᱜᱼᱟ᱾ ᱜᱚᱴ ᱴᱟᱺᱰᱤ ᱯᱩᱡᱟᱹ ᱦᱤᱞᱳᱜ ᱫᱚ ᱯᱩᱸᱡᱤᱠᱟ ᱞᱮᱠᱟᱛᱮ ᱯᱤᱛᱨᱤ ᱛᱚᱨᱯᱚᱬᱮ ᱧᱟᱢᱮᱫ ᱠᱟᱱᱟ ᱟᱨ ᱢᱚᱦᱟᱫᱮᱵ ᱯᱩᱡᱟᱹᱭᱮ ᱧᱟᱢᱮᱫ ᱠᱟᱱᱟ᱾ ᱜᱚᱴ ᱴᱟᱺᱰᱤ ᱯᱩᱡᱟᱹ ᱨᱮ ᱢᱤᱫ ᱫᱚ ᱟᱵᱚ ᱫᱚ ᱥᱤᱨᱡᱚᱱ ᱨᱮᱭᱟᱜ ᱵᱚᱱ ᱯᱩᱡᱟᱹᱭᱮᱫ ᱠᱟᱱᱟ ᱟᱨ ᱢᱤᱫ ᱠᱷᱚᱸᱰ ᱨᱮᱫᱚ ᱥᱤᱨᱡᱚᱱ ᱵᱟᱵᱟᱣᱟᱜ ᱵᱚᱱ ᱯᱩᱡᱟᱹᱭᱮᱫᱟ᱾ ᱟᱨ ᱫᱟᱠᱟᱭ ᱦᱤᱞᱳᱜ ᱫᱚ ᱯᱚᱧᱡᱤᱠᱟ ᱨᱮᱫᱚ ᱫᱤᱯᱟᱵᱚᱞᱤ ᱥᱮ ᱠᱟᱹᱞᱤ ᱯᱩᱡᱟᱹ ᱨᱮᱭᱟᱜ ᱛᱤᱛᱷᱤ ᱞᱟᱹᱭᱮᱫ ᱠᱟᱱᱟ, ᱟᱨ ᱟᱵᱚ ᱫᱚ ᱫᱟᱠᱟᱭ ᱯᱚᱨᱚᱵᱽ ᱵᱚᱱ ᱞᱟᱹᱭᱮᱫ ᱠᱟᱱᱟ᱾ ᱟᱨ ᱠᱷᱩᱱᱴᱟᱹᱣ ᱢᱟᱦᱟ ᱦᱤᱞᱳᱜ ᱫᱚ ᱜᱚᱵᱚᱨᱫᱷᱚᱱ ᱯᱩᱡᱟᱹ ᱨᱮᱭᱟᱜ ᱛᱤᱛᱷᱤ ᱧᱟᱢᱮᱫ ᱠᱟᱱᱟ, ᱟᱨ ᱡᱟᱞᱮ ᱢᱟᱦᱟ ᱫᱚ ᱵᱷᱟᱭᱯᱷᱳᱴᱟ ᱥᱮ ᱵᱚᱭᱦᱟ ᱫᱩᱞᱟᱹᱲ ᱨᱮᱭᱟᱜ ᱛᱤᱛᱷᱤ ᱧᱟᱢᱮᱫ ᱠᱟᱱᱟ᱾ ᱚᱱᱠᱟ ᱞᱮᱠᱟᱛᱮ ᱱᱚᱣᱟ ᱛᱤᱛᱷᱤ ᱫᱚ ᱫᱤᱥᱚᱢ ᱥᱚᱨᱦᱟᱭ ᱯᱚᱨᱚᱵᱽ ᱫᱚ ᱱᱚᱣᱟ ᱠᱚ ᱛᱤᱛᱷᱤ ᱚᱱᱩᱥᱟᱨ ᱛᱮᱜᱮ ᱦᱩᱭᱩᱜ ᱠᱟᱱ ᱛᱟᱵᱚᱱᱟ᱾ ᱛᱚᱵᱮ ᱱᱚᱣᱟ ᱨᱮᱭᱟᱜ ᱥᱟᱹᱵᱩᱛ ᱦᱚᱸ ᱢᱮᱱᱟᱜ ᱟᱹᱱᱤᱡ ᱡᱮ ᱟᱵᱚ ᱡᱮ ᱫᱤᱥᱚᱢ ᱥᱚᱨᱦᱟᱭ ᱠᱟᱨᱛᱤᱠ ᱟᱢᱵᱟᱥᱟ ᱨᱮ ᱠᱟᱱ ᱛᱟᱵᱚᱱ, ᱱᱚᱣᱟ ᱨᱮᱭᱟᱜ ᱥᱟᱹᱵᱩᱛ ᱥᱮᱨᱮᱧ ᱨᱮᱜᱮ ᱞᱟᱹᱭᱮᱫ ᱠᱟᱱᱟ᱾ ᱫᱟᱠᱟᱭ ᱦᱤᱞᱳᱜ ᱟᱹᱭᱩᱵ ᱜᱟᱹᱭ ᱠᱚ ᱡᱟᱜᱟᱣ ᱠᱚᱣᱟ, ᱩᱱ ᱡᱚᱠᱷᱟᱡ ᱠᱚ ᱥᱮᱨᱮᱧᱟ, ᱟᱹᱥᱤᱱᱤ ᱡᱟᱶᱟᱭᱟᱛᱮ, ᱠᱟᱹᱨᱛᱤᱠᱤ ᱟᱣᱟᱭᱟᱛᱮ, ᱠᱟᱸᱫᱟ ᱡᱚ ᱠᱷᱤᱸᱡᱟᱹ ᱡᱚ, ᱢᱩᱰᱟᱹᱨᱤᱭᱟᱹ ᱜᱟᱹᱭᱟ ᱡᱚ ᱭᱳ ᱨᱮ, ᱦᱟᱭ ᱦᱟᱭ ᱫᱟᱹᱭᱟ ᱵᱤᱫᱷᱤ ᱨᱮ ᱵᱤᱫᱷᱟᱱᱛᱟ, ᱠᱩᱱ ᱥᱤᱸᱜᱟᱹ ᱢᱟᱠᱷᱟᱵᱚ ᱥᱤᱸᱫᱩᱨᱟ ᱡᱚ ᱦᱳᱭ᱾ ᱟᱹᱥᱤᱱ ᱢᱟᱥ ᱫᱚ ᱪᱟᱞᱟᱣ ᱮᱱᱟ, ᱠᱟᱨᱛᱤᱠ ᱢᱟᱥ ᱥᱮᱴᱮᱨ ᱟᱠᱟᱱᱟ᱾ ᱟᱨ ᱚᱱᱟ ᱠᱟᱨᱛᱤᱠ ᱢᱟᱥ ᱨᱮᱜᱮ ᱥᱚᱨᱦᱟᱭ ᱛᱟᱵᱚᱱ ᱱᱚᱣᱟ ᱛᱤᱛᱷᱤ ᱨᱮᱭ ᱞᱟᱹᱭᱮᱫ ᱠᱟᱱᱟ᱾ ᱟᱨ ᱦᱟᱭ ᱦᱟᱭ ᱫᱟᱹᱭᱟᱹ ᱠᱩᱱ ᱥᱤᱸᱜᱟᱹ ᱢᱟᱠᱷᱟᱵᱚ ᱥᱤᱸᱫᱩᱨᱟ ᱡᱚ ᱦᱳᱭ, ᱚᱱᱮ ᱡᱮ ᱜᱟᱹᱭ ᱜᱚᱴ ᱴᱟᱺᱰᱤ ᱵᱚᱱ ᱞᱮᱵᱮᱫ ᱦᱚᱪᱚ ᱠᱚ, ᱱᱚᱣᱟ ᱟᱹᱥᱤᱱ ᱪᱟᱸᱫᱳ ᱨᱮᱭᱟᱜ ᱛᱤᱛᱷᱤ ᱥᱟᱵ ᱠᱟᱛᱮ ᱜᱮ᱾ ᱛᱚ ᱱᱚᱝᱠᱟ ᱞᱮᱠᱟᱛᱮ ᱟᱵᱚᱣᱟᱜ ᱥᱚᱨᱦᱟᱭ ᱫᱚ ᱫᱤᱥᱚᱢ ᱠᱟᱹᱞᱤ ᱨᱮ ᱴᱷᱤᱠᱟᱹ ᱞᱮᱠᱷᱟ ᱡᱚᱠᱷᱟ ᱠᱟᱫᱟ ᱠᱚ ᱟᱵᱚᱨᱮᱱ ᱥᱮᱫᱟᱭ ᱡᱟᱭᱫᱟᱫᱟ ᱦᱟᱲᱟᱢ ᱛᱟᱠᱚ ᱥᱮ ᱟᱵᱚᱨᱮᱱ ᱜᱩᱨᱩ ᱯᱩᱨᱠᱷᱟᱹ ᱠᱚ, ᱦᱟᱯᱲᱟᱢ ᱠᱚ᱾ ᱮᱱᱠᱷᱟᱱ ᱱᱚᱣᱟ ᱢᱚᱬᱮ ᱢᱟᱦᱟ ᱨᱮᱭᱟᱜ ᱥᱟᱨ ᱥᱟᱹᱜᱩᱱ ᱫᱚ ᱪᱮᱫ ᱠᱚ ᱠᱟᱱᱟ? ᱢᱚᱬᱮ ᱢᱟᱦᱟ ᱨᱮᱭᱟᱜ ᱥᱟᱨ ᱥᱟᱹᱜᱩᱱ ᱫᱚ ᱱᱚᱣᱟ ᱠᱟᱱ ᱜᱮᱭᱟ ᱡᱮ ᱜᱚᱴ ᱴᱟᱺᱰᱤ ᱨᱮ ᱜᱟᱹᱭ ᱵᱚᱱ ᱞᱮᱵᱮᱫ ᱦᱚᱪᱚ ᱠᱚᱣᱟ ᱵᱤᱞᱤ, ᱚᱱᱟ ᱦᱚᱸ ᱛᱤᱛᱷᱤ ᱧᱟᱢᱮᱫ ᱠᱟᱱᱟ᱾ ᱫᱟᱠᱟᱭ ᱢᱟᱦᱟ ᱦᱟᱯᱲᱟᱢ ᱵᱚᱸᱜᱟ ᱵᱚᱱ ᱯᱩᱡᱟᱹ ᱟᱠᱚ ᱠᱟᱱᱟ᱾ ᱚᱱᱟ ᱧᱩᱛ ᱦᱤᱞᱳᱜ ᱚᱠᱟ ᱦᱤᱞᱳᱜ ᱧᱟᱢᱮᱫ ᱠᱟᱱ ᱦᱟᱯᱲᱟᱢ ᱵᱚᱸᱜᱟ ᱵᱚᱱ ᱯᱩᱡᱟᱹ ᱟᱠᱚ ᱠᱟᱱ, ᱞᱟᱹᱭᱟᱠᱚ ᱮᱭᱟᱭ ᱜᱚᱴᱟᱝ ᱢᱟᱹᱞᱤ ᱵᱟᱹᱛᱤ ᱡᱮᱨᱮᱫ ᱠᱟᱛᱮ ᱦᱟᱯᱲᱟᱢ ᱵᱚᱸᱜᱟ ᱴᱷᱮᱱ ᱪᱚᱰᱚᱨ ᱞᱮᱠᱷᱟᱱ ᱥᱮ ᱫᱟᱦᱮ ᱛᱟᱵᱮᱱ, ᱠᱷᱟᱹᱡᱟᱹᱲᱤ, ᱥᱩᱱᱩᱢ ᱯᱤᱴᱷᱟᱹ ᱠᱚ ᱮᱢᱟ ᱠᱚ ᱠᱷᱟᱱ ᱟᱨ ᱚᱱᱟ ᱵᱟᱹᱛᱤ ᱜᱷᱤ ᱜᱚᱛᱚᱢ ᱛᱮ ᱡᱮᱨᱮᱫ ᱠᱟᱛᱮ ᱫᱚᱦᱚ ᱞᱮᱠᱷᱟᱱ, ᱵᱚᱞᱮ, ᱢᱚᱬᱮ ᱯᱤᱲᱦᱤ ᱨᱮ ᱢᱤᱫᱴᱮᱱ ᱡᱟᱜᱚᱨᱚᱱ ᱦᱩᱭᱩᱜᱚᱜᱼᱟ᱾ ᱚᱱᱟ ᱢᱤᱫᱴᱮᱱ ᱥᱟᱨ ᱥᱟᱹᱜᱩᱱ ᱠᱟᱱᱟ ᱟᱵᱚ ᱥᱟᱶᱛᱟ ᱟᱹᱨᱤᱪᱟᱹᱞᱤ ᱨᱮ᱾ ᱟᱨ ᱡᱟᱦᱟᱸ ᱫᱚ ᱠᱷᱩᱱᱴᱟᱹᱣ ᱢᱟᱦᱟ, ᱮᱱᱦᱤᱞᱳᱜ ᱜᱚᱵᱚᱨᱫᱷᱚᱱ ᱯᱩᱡᱟᱹ ᱨᱮᱭᱟᱜ ᱛᱤᱛᱷᱤ ᱧᱟᱢᱮᱫ ᱠᱟᱱᱛᱮ ᱜᱚᱲᱟ ᱨᱮ ᱚᱠᱟ ᱵᱚᱱ ᱯᱩᱡᱟᱹᱭᱟ, ᱠᱷᱩᱱᱴᱟᱹᱣ ᱰᱟᱝᱨᱟ ᱚᱠᱟ ᱵᱚᱱ ᱪᱟᱨᱦᱟᱣ ᱠᱚᱣᱟ, ᱚᱱᱟ ᱦᱚᱸ ᱟᱹᱰᱤ ᱢᱟᱨᱟᱝ ᱥᱟᱨ ᱥᱟᱹᱜᱩᱱ ᱠᱟᱱᱟ᱾ ᱟᱨ ᱛᱮᱦᱮᱧ ᱱᱚᱣᱟ ᱡᱟᱞᱮ ᱢᱟᱦᱟ ᱨᱮ ᱛᱮᱦᱮᱧ ᱵᱚᱭᱦᱟ ᱢᱤᱥᱨᱟ ᱠᱚ ᱥᱟᱱᱟᱢ ᱡᱟᱨᱣᱟ ᱠᱟᱛᱮ ᱧᱩ ᱡᱚᱢᱟᱵᱚᱱ, ᱨᱟᱹᱥᱠᱟᱹᱭᱟᱵᱚᱱ ᱟᱨ ᱵᱚᱭᱦᱟ ᱠᱚᱣᱟᱜ ᱡᱤᱞᱤᱧ ᱡᱤᱣᱤ ᱡᱟᱹᱛᱤ ᱞᱟᱹᱜᱤᱫ ᱵᱚᱱ ᱟᱹᱨᱡᱤ ᱱᱮᱦᱚᱨᱟ᱾ ᱱᱚᱣᱟ ᱦᱚᱸ ᱟᱹᱰᱤ ᱥᱟᱨ ᱥᱟᱹᱜᱩᱱ ᱛᱤᱛᱷᱤ ᱠᱟᱱᱟ᱾ ᱚᱱᱠᱟ ᱞᱮᱠᱟ ᱛᱮᱜᱮ ᱵᱚᱞᱮ ᱥᱚᱨᱦᱟᱭ ᱨᱮᱭᱟᱜ ᱯᱩᱱ ᱢᱟᱦᱟ ᱜᱮ ᱟᱹᱰᱤ ᱥᱟᱨ ᱥᱟᱹᱜᱩᱱ ᱜᱮᱭᱟ᱾ ᱮᱱᱠᱷᱟᱱ ᱜᱟᱹᱭ ᱰᱟᱝᱨᱟ ᱠᱚᱫᱚ ᱪᱮᱫᱟᱜ ᱵᱚᱱ ᱢᱟᱱᱟᱣ ᱵᱟᱛᱟᱣ ᱟᱠᱟᱫ ᱠᱚᱣᱟ? ᱥᱚᱨᱦᱟᱭ ᱨᱮᱜᱮ ᱵᱚᱱ ᱯᱩᱡᱟᱹ ᱟᱠᱚᱣᱟ ᱥᱮ ᱮᱴᱟᱜ ᱡᱚᱠᱷᱟᱡ ᱨᱮᱦᱚᱸ ᱵᱚᱱ ᱯᱩᱡᱟᱹ ᱟᱠᱚ ᱠᱟᱱᱟ? ᱟᱨ ᱜᱟᱹᱭ ᱰᱟᱝᱨᱟ ᱫᱚ ᱥᱚᱨᱦᱟᱭ ᱯᱚᱨᱚᱵᱽ ᱨᱮ ᱪᱤᱠᱟ ᱞᱮᱠᱟᱛᱮ ᱫᱮᱣᱛᱟ ᱞᱮᱠᱟ ᱵᱚᱱ ᱢᱟᱱᱟᱣ ᱵᱟᱛᱟᱣ ᱟᱠᱟᱫ ᱠᱚᱣᱟ? ᱛᱚ, ᱱᱚᱣᱟ ᱨᱮᱭᱟᱜ ᱜᱩᱲᱜᱩᱞ ᱛᱷᱚᱲᱟᱧ ᱞᱟᱹᱭ ᱟᱵᱚᱱᱟ᱾ ᱛᱮᱦᱮᱧ ᱫᱚ ᱥᱮᱫᱟᱭ ᱠᱷᱚᱱ ᱜᱮ ᱟᱵᱚ ᱥᱟᱱᱛᱟᱲ ᱦᱚᱲ ᱠᱚ ᱛᱟᱞᱟ ᱨᱮᱫᱚ ᱜᱟᱹᱭ ᱰᱟᱝᱨᱟ ᱫᱚ ᱵᱚᱸᱜᱟ ᱞᱮᱠᱟ ᱠᱚ ᱢᱟᱱᱟᱣ ᱵᱟᱛᱟᱣ ᱟᱠᱟᱫ ᱠᱚᱣᱟ ᱥᱮᱫᱟᱭ ᱦᱟᱯᱲᱟᱢ ᱠᱚ, ᱟᱵᱚᱨᱮᱱ ᱡᱟᱭ ᱫᱟᱫᱟ ᱜᱚᱲᱚᱢ ᱦᱟᱲᱟᱢ ᱛᱟᱠᱚ᱾ ᱡᱮᱞᱮᱠᱟ ᱦᱟᱹᱴᱤᱭᱟᱹ ᱥᱮ ᱵᱟᱡᱟᱨ ᱠᱷᱚᱡ ᱡᱟᱦᱟᱸ ᱠᱷᱚᱡ ᱜᱮ ᱜᱟᱹᱭ ᱰᱟᱝᱨᱟ ᱵᱚᱱ ᱠᱤᱨᱤᱧ ᱟᱹᱜᱩ ᱞᱮᱠᱚ ᱠᱷᱟᱡ ᱡᱟᱸᱜᱟ ᱫᱟᱜ ᱠᱟᱛᱮ ᱩᱱᱠᱩ ᱫᱚ ᱜᱚᱲᱟ ᱛᱮᱵᱚᱱ ᱟᱫᱮᱨ ᱠᱚᱣᱟ᱾ ᱟᱨ ᱱᱚᱜᱼᱚᱭ ᱛᱮᱦᱮᱧ ᱵᱟᱹᱭᱦᱟᱹᱲ ᱵᱚᱱ ᱥᱤᱭᱳᱜᱟ, ᱦᱩᱲᱩ ᱨᱚᱦᱚᱭ ᱵᱚᱱ ᱮᱦᱚᱵ ᱞᱮᱱᱠᱷᱟᱡ, ᱚᱠᱟ ᱦᱤᱞᱳᱜ ᱵᱚᱱ ᱮᱦᱚᱵᱟ, ᱮᱱ ᱦᱤᱞᱳᱜ ᱯᱩᱡᱟᱹ ᱵᱟᱲᱟ ᱠᱟᱛᱮ, ᱠᱷᱮᱛ ᱠᱚᱱᱟ ᱨᱮ ᱯᱩᱡᱟᱹ ᱵᱟᱲᱟ ᱠᱟᱛᱮ, ᱜᱟᱹᱭ ᱰᱟᱝᱨᱟ ᱦᱚᱸ ᱥᱤᱸᱫᱩᱨ ᱛᱮᱵᱚᱱ ᱴᱤᱠᱟᱹᱜ ᱠᱚᱣᱟ, ᱟᱨᱟᱲ ᱠᱚᱨᱮ, ᱱᱟᱦᱮᱞ ᱠᱚᱨᱮ ᱵᱚᱱ ᱴᱤᱠᱟᱹᱜᱼᱟ᱾ ᱚᱱᱠᱟ ᱞᱮᱠᱟᱛᱮ ᱜᱟᱹᱭ ᱰᱟᱝᱨᱟ ᱫᱚ ᱟᱵᱚᱨᱮᱱ ᱵᱚᱸᱜᱟ ᱞᱮᱠᱟ᱾ ᱟᱨ ᱥᱚᱨᱦᱟᱭ ᱨᱮᱫᱚ ᱱᱚᱜᱼᱚᱭ ᱯᱮ ᱫᱤᱱ ᱵᱚᱱ ᱡᱟᱜᱟᱣ ᱠᱚᱣᱟ ᱵᱚᱱ, ᱪᱤᱢᱟᱹᱲᱟ ᱠᱚᱣᱟ ᱵᱚᱱ, ᱜᱟᱹᱭ ᱱᱤᱭᱮ ᱛᱮᱜᱮ ᱟᱵᱚᱣᱟᱜ ᱯᱚᱨᱚᱵᱽ ᱯᱩᱡᱟᱹ ᱛᱟᱵᱚᱱ᱾ ᱚᱱᱟᱛᱮ ᱜᱚᱜᱚ ᱦᱚᱲ ᱛᱟᱠᱚ ᱠᱚ ᱜᱟᱹᱭ ᱜᱚᱲᱟ ᱨᱮᱠᱚ ᱵᱟᱠᱷᱮᱲᱟ, ᱱᱮ ᱥᱩᱜᱤ ᱟᱢ ᱥᱩᱜᱤ ᱛᱮ ᱟᱹᱭᱩᱨ ᱟᱹᱜᱩ ᱥᱩᱛᱩᱜ ᱟᱹᱜᱩ ᱞᱮᱠᱚ᱾ ᱱᱤᱭᱟᱹ ᱜᱚᱲᱟ, ᱱᱤᱭᱟᱹ ᱡᱟᱛᱨᱟ ᱫᱚ ᱯᱮᱨᱮᱡ ᱠᱟᱜ ᱢᱮ, ᱪᱚᱲᱟᱝ ᱠᱟᱜ ᱢᱮ ᱵᱟᱲᱮ᱾ ᱚᱱᱠᱟ ᱞᱮᱠᱟ ᱛᱮᱜᱮ ᱟᱵᱚ ᱛᱮᱦᱮᱧ ᱦᱟᱹᱵᱤᱡ ᱛᱮᱦᱚᱸ ᱯᱤᱲᱦᱤ ᱯᱚᱨ ᱯᱤᱲᱦᱤ ᱱᱤᱛ ᱦᱟᱹᱵᱤᱡ ᱛᱮᱦᱚᱸ ᱜᱟᱹᱭ ᱰᱟᱝᱨᱟ ᱫᱚ ᱥᱚᱨᱦᱟᱭ ᱨᱮᱫᱚ ᱵᱚᱸᱜᱟ ᱞᱮᱠᱟ ᱵᱚᱱ ᱢᱟᱱᱟᱣ ᱵᱟᱛᱟᱣ ᱟᱠᱟᱫ ᱠᱚᱣᱟ ᱟᱨ ᱵᱚᱱ ᱵᱮᱵᱚᱦᱟᱨᱮᱫ ᱠᱟᱱᱟ ᱜᱟᱹᱭ ᱰᱟᱝᱨᱟ ᱞᱟᱹᱭᱛᱮ᱾ ᱚᱱᱟ ᱨᱮᱭᱟᱜ ᱟᱹᱰᱤ ᱢᱟᱨᱟᱝ ᱥᱟᱨ ᱥᱟᱹᱜᱩᱱ ᱢᱮᱱᱟᱜᱼᱟ᱾ ᱥᱮᱫᱟᱭ ᱦᱟᱯᱲᱟᱢ ᱠᱚᱫᱚ ᱠᱚ ᱜᱩᱱᱟᱹᱱ ᱟᱠᱟᱫ ᱛᱟᱦᱮᱸ ᱠᱟᱱᱟ, ᱡᱮᱞᱮᱠᱟ ᱟᱵᱚ ᱫᱚ ᱠᱟᱬᱟ ᱪᱟᱹᱥᱤ ᱦᱚᱲ ᱠᱟᱱᱟ ᱵᱚᱱ᱾ ᱟᱫᱚ ᱠᱚ ᱢᱮᱱᱟ ᱡᱮ ᱦᱮᱸᱥᱮᱞ ᱯᱟᱭᱲᱟ ᱠᱚᱪᱮ ᱠᱟᱲᱯᱟ, ᱯᱟᱹᱦᱤᱞ ᱡᱟᱹᱛᱤ ᱛᱟᱵᱚᱱ ᱪᱟᱥᱟ ᱦᱚᱯᱚᱱ᱾ ᱚᱱᱠᱟ ᱞᱮᱠᱟᱛᱮ ᱮᱨᱟᱵᱚᱱ ᱪᱟᱸᱫᱚ ᱦᱤᱨᱞᱟᱹ ᱜᱮ, ᱟᱯᱷᱚᱨᱟᱵᱚᱱ ᱪᱟᱸᱫᱚ ᱦᱤᱨᱞᱟᱹ ᱜᱮ, ᱨᱚᱦᱚᱭᱟᱵᱚᱱ ᱪᱟᱸᱫᱚ ᱦᱤᱨᱞᱟᱹ ᱜᱮ᱾ ᱟᱨ ᱩᱱᱠᱩ ᱰᱟᱝᱨᱟ ᱫᱚᱠᱚ ᱦᱟᱥᱟ ᱠᱚ ᱥᱤᱭᱟᱹᱜᱼᱟ, ᱚᱨᱟᱠᱚ, ᱱᱟᱦᱮᱞ ᱠᱚ ᱚᱨᱟ, ᱜᱟᱹᱭ ᱦᱚᱸ ᱛᱚᱣᱟ ᱠᱚ ᱮᱢᱚᱜᱼᱟ᱾ ᱟᱨ ᱱᱚᱝᱠᱟ ᱟᱱᱮᱡ ᱫᱷᱟᱱᱮᱡ ᱠᱷᱟᱴᱟᱣ ᱠᱟᱛᱮ ᱟᱵᱚ ᱵᱚᱱ ᱪᱟᱥ ᱟᱵᱟᱫᱮᱫ ᱠᱟᱱ ᱛᱮ ᱜᱟᱹᱭ ᱰᱟᱝᱨᱟ ᱥᱟᱶᱛᱮ ᱟᱨ ᱟᱵᱚ ᱢᱟᱹᱱᱢᱤᱭᱟᱜ ᱟᱹᱰᱤ ᱢᱟᱨᱟᱝ ᱡᱚᱯᱲᱟᱣ ᱢᱮᱱᱟᱜᱼᱟ᱾ ᱚᱱᱠᱟ ᱞᱮᱠᱟᱛᱮ ᱩᱱᱠᱩ ᱫᱚ ᱵᱚᱸᱜᱟ ᱞᱮᱠᱟ ᱵᱚᱱ ᱢᱟᱱᱟᱣ ᱟᱠᱟᱫ ᱠᱚᱛᱮ ᱟᱵᱚ ᱫᱚ ᱜᱟᱹᱭ ᱰᱟᱝᱨᱟ ᱵᱚᱱ ᱯᱩᱡᱟᱹ ᱟᱠᱚ ᱠᱟᱱᱟ᱾ ᱛᱚᱵᱮ ᱛᱟᱦᱞᱮ ᱱᱤᱛ ᱠᱟᱛᱮ ᱢᱟ ᱢᱤᱢᱤᱫ ᱯᱚᱱᱚᱛ ᱨᱮ ᱥᱮ ᱢᱤᱢᱤᱫ ᱱᱟᱠᱷᱟ ᱨᱮ ᱟᱯᱱᱟ ᱟᱯᱱᱤ ᱠᱚ ᱱᱮᱰᱟ ᱜᱚᱴᱟᱭᱮᱫ ᱠᱟᱱᱟ ᱥᱚᱨᱦᱟᱭ᱾ ᱟᱨᱦᱚᱸ ᱚᱠᱚᱭ ᱫᱚᱠᱚ ᱢᱮᱱᱫᱟ ᱯᱩᱥ ᱪᱟᱸᱫᱳ ᱠᱟᱱ ᱜᱮᱭᱟ ᱥᱚᱨᱦᱟᱭ, ᱚᱠᱚᱭ ᱫᱚᱠᱚ ᱢᱮᱱᱫᱟ ᱢᱟᱜᱽ ᱪᱟᱸᱫᱳ ᱠᱟᱱᱟ ᱥᱚᱨᱦᱟᱭ, ᱢᱟᱜᱽ ᱠᱩᱱᱟᱹᱢᱤ ᱨᱮ᱾ ᱮᱱᱠᱷᱟᱱ ᱱᱚᱣᱟ ᱠᱚ ᱡᱮ ᱱᱚᱜᱼᱚᱭ ᱟᱵᱚᱣᱟᱜ ᱢᱤᱫᱴᱮᱱ ᱵᱤᱛᱚᱨᱠᱚ ᱥᱮ ᱦᱤᱡᱩᱜ ᱠᱟᱱ ᱱᱚᱜᱼᱚᱭ ᱟᱹᱰᱤ ᱞᱮᱠᱟ ᱪᱟᱞᱟᱜ ᱠᱟᱱ, ᱱᱚᱣᱟ ᱠᱚ ᱨᱮᱭᱟᱜ ᱜᱟᱹᱦᱤᱨ ᱵᱚᱸᱜᱟ ᱠᱟᱛᱷᱟ ᱵᱟᱰᱟᱭ ᱨᱮᱭᱟᱜ ᱞᱟᱹᱠᱛᱤ ᱠᱟᱱ ᱛᱟᱵᱚᱱᱟ᱾ ᱛᱚᱵᱮ ᱫᱤᱥᱚᱢ ᱥᱚᱨᱦᱟᱭ ᱚᱠᱟᱴᱟᱜ ᱠᱟᱱ ᱛᱟᱵᱚᱱᱟ, ᱱᱚᱣᱟ ᱨᱮᱭᱟᱜ ᱫᱚ ᱛᱤᱛᱷᱤ ᱨᱮᱭᱟᱜ ᱞᱮᱠᱷᱟ ᱡᱚᱠᱷᱟᱭ ᱧᱟᱢᱮᱫ ᱠᱟᱱᱟ᱾ ᱟᱨ ᱛᱤᱛᱷᱤ ᱡᱚᱠᱷᱟ ᱨᱮᱭᱟᱜ ᱞᱮᱠᱷᱟ ᱡᱚᱠᱷᱟᱭ ᱧᱟᱢᱮᱫ ᱠᱷᱟᱹᱛᱤᱨ ᱛᱮ ᱛᱮᱦᱮᱧ ᱟᱵᱚ ᱫᱚ ᱱᱚᱣᱟ ᱫᱤᱥᱚᱢ ᱥᱚᱨᱦᱟᱭ ᱨᱮ ᱥᱟᱱᱟᱢ ᱠᱚᱜᱮ ᱵᱚᱱ ᱥᱚᱨᱦᱟᱭ ᱞᱮᱱᱠᱷᱟᱡ ᱜᱮ ᱡᱩᱛᱩᱜᱼᱟ᱾ ᱟᱫᱚ ᱚᱱᱠᱟ ᱟᱯᱱᱟ ᱟᱯᱱᱤ ᱠᱚ ᱱᱮᱰᱟ ᱜᱚᱴᱟᱭᱮᱫ ᱠᱟᱱᱛᱮ ᱥᱟᱨ ᱥᱟᱹᱜᱩᱱ ᱵᱟᱵᱚᱱ ᱧᱟᱢᱮᱫ ᱠᱟᱱᱟ᱾ ᱩᱱᱠᱩ ᱵᱚᱸᱜᱟ ᱵᱩᱨᱩ ᱠᱚᱣᱟᱜ ᱫᱚ ᱮᱴᱟᱜ ᱡᱚᱠᱷᱟᱡ ᱫᱚ ᱮᱞᱟᱝ ᱵᱟᱝ ᱛᱟᱦᱮᱱ ᱛᱟᱠᱚᱣᱟ, ᱮᱴᱟᱜ ᱡᱚᱠᱷᱟᱡ ᱫᱚ ᱱᱮᱦᱚᱨ ᱟᱹᱨᱡᱤ ᱦᱚᱸ ᱵᱟᱠᱚ ᱟᱸᱡᱚᱢᱟ᱾ ᱮᱱᱠᱷᱟᱱ ᱟᱵᱚ ᱫᱚ ᱵᱚᱸᱜᱟᱣᱟᱜ ᱜᱚᱛᱤᱵᱤᱫᱷᱤ ᱞᱮᱠᱟᱛᱮ, ᱩᱱᱠᱩᱣᱟᱜ ᱛᱤᱛᱷᱤ ᱞᱮᱠᱟᱛᱮ ᱟᱵᱚ ᱞᱟᱲᱟᱜ ᱞᱟᱜᱟᱣ ᱵᱚᱱᱟ᱾ ᱵᱚᱸᱜᱟ ᱫᱚ ᱟᱵᱚᱣᱟᱜ ᱜᱚᱛᱤᱵᱤᱫᱷᱤ ᱞᱮᱠᱟ ᱫᱚ ᱵᱟᱠᱚ ᱞᱟᱲᱟᱜᱼᱟ᱾ ᱪᱟᱸᱫᱳ ᱫᱚᱭ ᱨᱟᱠᱟᱵᱚᱜᱼᱟᱭ, ᱚᱠᱛᱮ ᱥᱚᱢᱚᱭ ᱨᱮᱜᱮ ᱦᱟᱹᱥᱩᱨᱚᱜᱼᱟ᱾ ᱪᱟᱸᱫᱳ ᱯᱟᱸᱡᱟ ᱠᱟᱛᱮ ᱜᱮ, ᱥᱤᱧ ᱪᱟᱸᱫᱳ ᱯᱟᱸᱡᱟ ᱠᱟᱛᱮ ᱜᱮ ᱟᱵᱚᱣᱟᱜ ᱠᱟᱹᱢᱤ ᱠᱚᱨᱢᱚ ᱫᱚ ᱴᱷᱤᱠᱟᱹ ᱞᱟᱜᱟᱣ ᱵᱚᱱᱟ᱾ ᱚᱱᱠᱟ ᱞᱮᱠᱟᱛᱮ ᱞᱟᱹᱭ ᱟᱵᱚᱱ ᱠᱟᱱᱟ ᱡᱮ ᱛᱮᱦᱮᱧ ᱛᱤᱛᱷᱤ ᱚᱱᱩᱥᱟᱨ ᱛᱮ ᱫᱤᱥᱚᱢ ᱥᱚᱨᱦᱟᱭ ᱜᱮ ᱡᱚᱛᱚ ᱠᱷᱚᱡ ᱫᱚ ᱥᱚᱨᱚᱥᱟ ᱟᱨ ᱥᱟᱨ ᱥᱟᱹᱜᱩᱱᱟ᱾ ᱮᱴᱟᱜ ᱡᱚᱠᱷᱮᱡ ᱥᱚᱨᱦᱟᱭ ᱨᱮᱱᱟᱜ ᱫᱚ ᱡᱟᱦᱟᱱ ᱥᱟᱨ ᱥᱟᱹᱜᱩᱱ ᱵᱟᱹᱱᱩᱜᱼᱟ᱾ ᱟᱫᱚ ᱚᱱᱠᱟ ᱞᱮᱠᱟ ᱛᱮᱜᱮ ᱥᱮᱫᱟᱭ ᱜᱚᱲᱚᱢ ᱦᱟᱲᱟᱢ ᱠᱚᱠᱚ ᱱᱮᱰᱟ ᱜᱚᱴᱟ ᱟᱹᱜᱩ ᱟᱠᱟᱫ ᱛᱟᱵᱚᱱᱟ᱾ ᱛᱚ ᱢᱤᱫ ᱜᱚᱲᱚᱢᱤᱧ ᱦᱟᱲᱟᱢᱮ ᱛᱟᱦᱮᱸ ᱠᱟᱱᱟ, ᱩᱱᱤ ᱚᱱᱟᱛᱮ ᱥᱮᱨᱮᱧ ᱟᱞᱮ ᱠᱟᱱ ᱛᱟᱦᱮᱸ ᱠᱟᱱᱟ ᱡᱮ, "ᱱᱩᱠᱩ ᱢᱟᱱᱣᱟ ᱠᱟᱞ ᱠᱟᱞ, ᱱᱩᱠᱩ ᱢᱟᱱᱣᱟ ᱠᱟᱞ ᱠᱟᱞ, ᱯᱤᱞᱪᱩ ᱦᱟᱲᱟᱢ ᱦᱚᱯᱚᱱ ᱦᱚ, ᱯᱤᱞᱪᱩ ᱦᱟᱲᱟᱢ ᱦᱚᱯᱚᱱ, ᱵᱚᱸᱜᱟ ᱵᱩᱨᱩ ᱧᱩᱢ ᱛᱮ ᱥᱟᱱᱟᱢ ᱜᱮᱠᱚ ᱰᱤᱜᱽᱨᱟᱹ ᱪᱟᱵᱟᱭᱮᱱ, ᱠᱚ ᱰᱤᱜᱽᱨᱟᱹ ᱪᱟᱵᱟᱭᱮᱱ᱾" ᱟᱫᱚ ᱛᱮᱦᱮᱧ ᱵᱟᱝ ᱫᱚ ᱢᱚᱡᱽ ᱛᱮᱵᱚᱱ ᱯᱚᱨᱚᱵᱽ ᱯᱩᱡᱟᱹ ᱫᱟᱲᱮᱭᱟᱜ ᱠᱟᱱ, ᱵᱟᱝ ᱫᱚᱵᱚᱱ ᱵᱟᱹᱜᱤ ᱫᱟᱲᱮᱭᱟᱜ ᱠᱟᱱ, ᱵᱟᱝ ᱫᱚ ᱢᱚᱡᱽ ᱛᱮᱵᱚᱱ ᱯᱚᱨᱚᱵᱽ ᱯᱩᱡᱟᱹ ᱫᱟᱲᱮᱭᱟᱜ ᱠᱟᱱ, ᱚᱠᱟᱴᱟᱜ ᱜᱮ ᱵᱟᱝ ᱱᱟᱯᱟᱭ ᱛᱮ ᱥᱩᱞᱩᱠ ᱛᱮ ᱵᱟᱵᱚᱱ ᱯᱚᱨᱚᱵᱽ ᱯᱩᱡᱟᱹᱭᱮᱫ ᱠᱷᱟᱹᱛᱤᱨ ᱛᱮ ᱛᱮᱦᱮᱧ ᱱᱤᱛ ᱦᱟᱹᱵᱤᱡ ᱛᱮᱦᱚᱸ ᱟᱵᱚ ᱜᱟᱹᱭ ᱴᱩᱯᱩᱨ ᱥᱮ ᱵᱚᱱ ᱵᱮᱵᱟᱰᱟᱭ ᱨᱮ ᱢᱮᱱᱟᱜ ᱵᱚᱱᱟ᱾ ᱟᱫᱚ ᱱᱚᱣᱟ ᱠᱚ ᱵᱟᱰᱟᱭ ᱠᱷᱟᱹᱛᱤᱨ ᱛᱮ ᱟᱨᱦᱚᱸᱧ ᱱᱮᱦᱚᱨ ᱟᱵᱚᱱ ᱠᱟᱱᱟ ᱡᱮ ᱱᱚᱣᱟ ᱪᱮᱱᱮᱞ ᱨᱮ ᱞᱟᱭᱤᱠ ᱟᱨ ᱥᱮᱭᱟᱨ ᱟᱞᱚᱯᱮ ᱦᱤᱲᱤᱧ ᱛᱟᱵᱚᱱᱟ᱾ ᱥᱟᱵᱥᱠᱨᱟᱭᱤᱵ ᱯᱮ ᱮᱢ ᱛᱟᱵᱚᱱᱟ, ᱛᱟᱦᱚᱞᱮ ᱠᱷᱟᱡ ᱟᱨᱦᱚᱸ ᱱᱟᱣᱟ ᱱᱟᱣᱟ ᱞᱮ ᱯᱷᱩᱴᱮᱡᱽ ᱩᱰᱩᱠ ᱫᱟᱲᱮᱭᱟᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ ᱮᱢ ᱠᱟᱛᱮ ᱛᱮᱦᱮᱧᱟᱜ ᱜᱟᱞᱢᱟᱨᱟᱣ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱡᱚᱦᱟᱨ ᱡᱚᱦᱟᱨ᱾ ᱢᱟ ᱛᱚᱵᱮ ᱡᱚᱦᱟᱨ ᱡᱚᱦᱟᱨ᱾